ᱛᱮᱦᱮᱧᱟᱜ ᱦᱩᱫᱤᱥ᱾ ᱢᱤᱫᱴᱮᱱ ᱜᱤᱫᱽᱨᱟᱹ ᱫᱚ ᱟᱯᱮᱞ ᱮ ᱦᱟᱛᱟᱣ ᱠᱮᱫᱟ ᱟᱨ ᱟᱡ ᱵᱟᱵᱟ ᱴᱷᱮᱱᱮ ᱟᱹᱜᱩ ᱠᱮᱫᱟ, ᱟᱨ ᱚᱱᱟ ᱫᱚ ᱯᱩᱱ ᱦᱤᱸᱥ ᱨᱮ ᱠᱮᱪᱟᱜ ᱠᱮᱫᱟ᱾ ᱚᱱᱟᱭ ᱠᱮᱪᱟᱜ ᱠᱮᱫ ᱯᱩᱱ ᱦᱤᱸᱥ ᱨᱮ ᱯᱮ ᱦᱤᱸᱥ ᱫᱚ ᱵᱟᱹᱲᱤᱡ ᱜᱮ ᱛᱟᱦᱮᱸ ᱠᱟᱱᱟ, ᱮᱠᱮᱱ ᱢᱤᱫ ᱦᱤᱸᱥ ᱜᱮ ᱢᱚᱡᱽ ᱫᱚ ᱛᱟᱦᱮᱸ ᱠᱟᱱᱟ᱾ ᱟᱡ ᱵᱟᱵᱟ ᱫᱚ ᱜᱤᱫᱽᱨᱟᱹᱭ ᱠᱩᱞᱤ ᱠᱮᱫᱮᱭᱟ, "ᱪᱮᱫᱟᱜ ᱟᱢ ᱫᱚ ᱵᱟᱹᱲᱤᱡ ᱟᱜ ᱫᱚᱢ ᱟᱹᱜᱩ ᱠᱮᱫᱟ?" ᱢᱮᱱᱠᱷᱟᱱ ᱜᱤᱫᱽᱨᱟᱹ ᱫᱚᱭ ᱢᱮᱱ ᱠᱮᱫᱟ, "ᱯᱮ ᱦᱤᱸᱥ ᱵᱟᱹᱲᱤᱡ ᱜᱮ ᱨᱮᱦᱚᱸ ᱤᱧ ᱚᱠᱟᱴᱟᱜ ᱤᱧ ᱧᱟᱢ ᱚᱱᱟ ᱢᱟ ᱢᱚᱡᱽ ᱜᱮ, ᱱᱚᱣᱟ ᱢᱤᱫ ᱦᱤᱸᱥ ᱜᱮ ᱤᱧ ᱞᱟᱹᱜᱤᱫ ᱡᱟᱹᱨᱩᱲᱟ᱾" ᱚᱱᱠᱟ ᱜᱮ ᱩᱱᱤ ᱜᱤᱫᱽᱨᱟᱹᱣᱟᱜ ᱟᱯᱮᱞ ᱞᱮᱠᱟ ᱜᱮ ᱟᱭᱢᱟ ᱦᱚᱲ ᱠᱚᱫᱚ ᱮᱴᱟᱜ ᱠᱚᱣᱟᱜ ᱮᱠᱮᱱ ᱪᱮᱛᱟᱱ ᱧᱮᱞᱚᱜᱼᱟᱜ ᱠᱚ ᱧᱮᱞ ᱠᱟᱛᱮ ᱜᱮᱠᱚ ᱜᱟᱛᱮᱜᱼᱟ᱾ ᱢᱮᱱᱠᱷᱟᱱ ᱵᱷᱤᱛᱨᱤ ᱚᱱᱛᱚᱨ ᱨᱮᱫᱚ ᱟᱭᱢᱟ ᱠᱟᱹᱭ ᱥᱮ ᱵᱟᱹᱲᱤᱡ ᱟᱜ ᱛᱮ ᱯᱮᱨᱮᱡ ᱜᱮ ᱨᱮᱦᱚᱸ ᱵᱟᱠᱚ ᱧᱮᱞᱟ᱾ ᱮᱱᱛᱮ ᱩᱱᱠᱩᱣᱟᱜ ᱢᱚᱡᱽ ᱵᱮᱣᱦᱟᱨ ᱜᱮ ᱡᱟᱹᱨᱩᱲᱟ᱾ ᱚᱱᱟ ᱤᱭᱟᱹ ᱛᱮᱜᱮ ᱩᱱᱠᱩ ᱫᱚ ᱩᱱᱠᱩ ᱥᱟᱶ ᱛᱮᱜᱮ ᱠᱚ ᱜᱟᱛᱮᱜᱼᱟ᱾ ᱫᱩᱞᱟᱹᱲᱤᱭᱟᱹ ᱠᱚ, ᱥᱚᱥᱛᱚᱨ ᱯᱩᱛᱷᱤ ᱨᱮ ᱱᱚᱝᱠᱟ ᱚᱞ ᱟᱠᱟᱱᱟ, ᱪᱮᱫ ᱟᱢ ᱫᱚ ᱵᱟᱹᱲᱤᱡ ᱦᱚᱲ ᱜᱚᱲᱚᱣᱟᱠᱚ ᱟᱨ ᱯᱨᱚᱵᱷᱩ ᱠᱚ ᱠᱩᱨᱩᱫᱟᱭ ᱠᱟᱱ ᱠᱚ ᱫᱩᱞᱟᱹᱲ ᱠᱚ ᱞᱮᱠ ᱛᱟᱢᱟ? ᱚᱱᱟ ᱤᱭᱟᱹᱛᱮ ᱟᱵᱚ ᱦᱚᱸ ᱮᱴᱟᱜ ᱠᱚ ᱥᱟᱶᱛᱮ ᱜᱟᱛᱮ ᱥᱮ ᱥᱚᱢᱵᱚᱱᱫᱷ ᱫᱚᱦᱚᱭ ᱞᱟᱦᱟ ᱨᱮᱦᱚᱸ ᱩᱱᱠᱩᱣᱟᱜ ᱵᱟᱹᱲᱤᱡ ᱟᱜ ᱠᱚᱦᱚᱸ ᱧᱮᱞ ᱡᱟᱹᱨᱩᱲᱟ, ᱟᱨ ᱵᱟᱝᱠᱷᱟᱱ ᱤᱥᱥᱚᱨ ᱥᱟᱢᱟᱝ ᱨᱮ ᱤᱥᱥᱚᱨ ᱨᱮᱱ ᱵᱟᱹᱭᱨᱤ ᱞᱮᱠᱟ ᱜᱮᱵᱚᱱ ᱛᱤᱸᱜᱩᱱᱟ᱾